ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱵᱮᱱᱴᱮᱠ ᱪᱮᱱᱮᱞ ᱛᱮ᱾ ᱛᱚᱵᱮ ᱛᱮᱦᱮᱧ ᱫᱚ ᱤᱭᱩᱴᱤᱭᱩᱵᱽ ᱵᱷᱤᱰᱤᱭᱳ ᱨᱮ ᱪᱮᱫ ᱞᱮᱠᱟ ᱪᱮᱯᱴᱟᱨ ᱵᱚᱱ ᱵᱮᱱᱟᱣᱟ, ᱢᱤᱢᱤᱫᱴᱟᱝ ᱥᱮᱠᱥᱚᱱ ᱪᱮᱫ ᱞᱮᱠᱟᱨᱮ, ᱢᱤᱫᱴᱟᱝ ᱯᱷᱩᱞ ᱵᱷᱤᱰᱤᱭᱳ ᱪᱮᱫ ᱞᱮᱠᱟᱨᱮ ᱢᱤᱢᱤᱫᱴᱟᱝ ᱪᱮᱯᱴᱟᱨ ᱣᱟᱭᱤᱡᱽ ᱵᱚᱱ ᱦᱟᱹᱴᱤᱧᱟ, ᱠᱷᱟᱹᱸᱰᱤᱭᱟᱹᱭᱟᱵᱚᱱ᱾ ᱫᱮᱞᱟ ᱛᱚᱵᱮ ᱫᱚᱵᱚᱱ ᱧᱮᱞ ᱞᱮᱜᱮ᱾ ᱢᱤᱫᱴᱟᱝ ᱤᱭᱩᱴᱤᱭᱩᱵᱽ ᱵᱷᱤᱰᱤᱭᱳ ᱨᱤᱧ ᱫᱮᱠᱷᱟᱣ ᱟᱯᱮ ᱠᱟᱱᱟ᱾ ᱱᱚᱰᱮ ᱟᱹᱞᱤᱧᱟᱜ ᱤᱭᱟᱹ ᱜᱮ, ᱱᱚᱰᱮ ᱪᱮᱱᱮᱞ ᱜᱮ ᱱᱚᱜᱼᱚᱭ ᱯᱮ ᱧᱮᱞᱮᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱰᱮ ᱞᱤᱧ ᱯᱞᱮᱭᱟ, ᱱᱚᱜᱼᱚᱭ ᱱᱚᱰᱮ ᱨᱤᱰ ᱮᱞᱟᱣᱩᱰ ᱯᱮᱡᱽ ᱵᱷᱤᱭᱩ, ᱱᱚᱣᱟ ᱦᱚᱸᱯᱮ ᱤᱭᱟᱹ ᱫᱟᱲᱮᱭᱟᱜᱼᱟ ᱱᱚᱰᱮ ᱠᱷᱚᱱ᱾ ᱱᱚᱰᱮ ᱯᱮ ᱧᱮᱞ ᱫᱟᱲᱮᱭᱟᱜ ᱠᱟᱱᱟ, ᱱᱤᱛᱚᱜ ᱱᱚᱰᱮ ᱞᱤᱧ ᱡᱩᱢ ᱧᱚᱜᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱱᱚᱜᱼᱚᱭ ᱠᱷᱟᱹᱸᱰᱤᱡ ᱠᱷᱟᱹᱸᱰᱤᱡ ᱟᱠᱟᱫ ᱞᱤᱧ᱾ ᱱᱚᱜᱼᱚ ᱱᱚᱣᱟ ᱜᱮ ᱱᱚᱝᱠᱟ ᱢᱤᱫᱴᱟᱝ ᱯᱷᱩᱞ ᱵᱷᱤᱰᱤᱭᱳ ᱪᱮᱫ ᱞᱮᱠᱟ ᱨᱮᱵᱚᱱ ᱦᱟᱹᱴᱤᱧᱟ, ᱵᱷᱟᱜᱽ ᱵᱷᱟᱜᱽ ᱟᱵᱚᱱ, ᱵᱷᱟᱜᱽ ᱟᱵᱚᱱ, ᱠᱷᱟᱹᱸᱰᱤᱭᱟᱹᱭᱟᱵᱚᱱ᱾ ᱥᱟᱱᱛᱟᱲ ᱛᱮᱵᱚᱱ ᱢᱮᱱ ᱫᱟᱲᱮᱭᱟᱜᱼᱟ ᱠᱷᱟᱹᱸᱰᱤᱭᱟᱹ ᱦᱚᱸ, ᱦᱟᱹᱴᱤᱧ ᱦᱚᱸ, ᱠᱷᱟᱹᱸᱰᱤᱡ ᱦᱚᱸ, ᱱᱚᱝᱠᱟ ᱢᱤᱫᱴᱟᱝ ᱦᱟᱹᱴᱤᱧ ᱵᱚᱱ ᱵᱮᱱᱟᱣᱟ᱾ ᱱᱚᱣᱟ ᱞᱟᱛᱟᱨ ᱨᱮᱯᱮ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱟᱡ ᱛᱮᱜᱮ ᱚᱴᱳᱢᱮᱴᱤᱠ, ᱚᱸᱰᱮ ᱡᱩᱫᱤ ᱴᱟᱭᱤᱢ ᱥᱴᱟᱢᱯ ᱠᱳᱰ ᱵᱚᱱ ᱮᱢᱟ, ᱱᱚᱜᱼᱚ ᱱᱚᱰᱮ ᱪᱮᱯᱴᱟᱨ ᱵᱮᱱᱟᱜᱼᱟ᱾ ᱱᱚᱰᱮ ᱠᱷᱚᱱ ᱰᱟᱭᱨᱮᱠᱴ ᱵᱚᱱ ᱧᱮᱞ ᱫᱟᱲᱮᱭᱟᱜᱼᱟ, ᱚᱠᱚᱭ ᱚᱠᱟ ᱥᱟᱛᱟᱢ ᱤᱫᱤ ᱠᱟᱛᱮ ᱧᱮᱞ ᱥᱟᱱᱟᱭᱮ ᱠᱟᱱᱟ, ᱰᱟᱭᱨᱮᱠᱴ ᱱᱚᱰᱮ ᱠᱞᱤᱠ ᱠᱟᱛᱮ ᱧᱮᱞ ᱫᱟᱲᱮᱭᱟᱜᱼᱟ, ᱱᱚᱰᱮ ᱯᱞᱮᱜᱼᱟ ᱰᱟᱭᱨᱮᱠᱴ ᱚᱸᱰᱮ᱾ ᱱᱚᱰᱮ ᱯᱮ ᱧᱮᱞ ᱫᱟᱲᱮᱭᱟᱜᱼᱟ ᱵᱷᱤᱭᱩ ᱚᱞ, ᱱᱚᱣᱟ ᱦᱚᱸᱵᱚᱱ ᱥᱮᱭᱟᱨ ᱫᱟᱲᱮᱭᱟᱜᱼᱟ᱾ ᱱᱚᱣᱟ ᱱᱮᱜᱼᱮ ᱱᱤᱱᱟᱹᱜ ᱪᱮᱯᱴᱟᱨ ᱞᱤᱧ ᱵᱮᱱᱟᱣ ᱟᱠᱟᱫᱼᱟ᱾ ᱱᱚᱣᱟ ᱫᱚ ᱧᱮᱞ ᱵᱟᱠᱷᱨᱟ ᱟᱹᱰᱤ ᱟᱞᱜᱟᱦᱟ, ᱢᱟᱱᱮ ᱚᱠᱚᱭ ᱚᱠᱟᱭ ᱠᱷᱚᱡᱚᱜ ᱠᱟᱱᱟ, ᱯᱷᱩᱞ ᱵᱷᱤᱰᱤᱭᱳ ᱵᱟᱝ ᱪᱟᱹᱞᱩ ᱠᱟᱛᱮᱱ ᱚᱠᱚᱭ ᱪᱚᱝ ᱚᱠᱟ ᱜᱮ ᱱᱟᱦᱟᱜ ᱠᱷᱚᱡᱚᱜ ᱠᱟᱱᱟ, ᱮᱱᱠᱷᱟᱱ ᱚᱱᱟᱭ ᱪᱟᱹᱞᱩ ᱫᱟᱲᱮᱭᱟᱜᱼᱟ ᱚᱸᱰᱮ ᱠᱷᱚᱱ᱾ ᱛᱚᱵᱮ ᱫᱮᱞᱟ ᱵᱚᱱ ᱱᱚᱣᱟ ᱜᱮ ᱪᱮᱫ ᱞᱮᱠᱟ ᱵᱮᱱᱟᱜ ᱠᱟᱱᱟ ᱚᱱᱟ ᱵᱚᱱ ᱧᱮᱞᱟ᱾ ᱟᱨ ᱱᱚᱜᱼᱚ ᱱᱚᱰᱮ ᱱᱚᱜᱼᱚᱭ ᱴᱟᱭᱤᱢ ᱥᱴᱟᱢᱯ ᱞᱤᱧ ᱮᱢ ᱟᱠᱟᱫᱼᱟ, ᱠᱳᱰ ᱞᱤᱧ ᱮᱢ ᱟᱠᱟᱫᱼᱟ᱾ ᱱᱚᱜᱼᱚᱭ 00, ᱱᱚᱣᱟ ᱫᱚ ᱟᱣᱟᱨ, ᱱᱚᱣᱟ ᱫᱚ ᱢᱤᱱᱤᱴ, ᱱᱚᱣᱟ ᱫᱚ ᱥᱮᱠᱮᱱᱰ᱾ ᱮᱱᱠᱷᱟᱱ ᱫᱚ 8 ᱥᱮᱠᱮᱱᱰ ᱤᱱᱴᱨᱳᱰᱟᱠᱥᱚᱱ ᱞᱤᱧ ᱤᱫᱤ ᱟᱠᱟᱫᱼᱟ᱾ ᱥᱴᱟᱨᱴ ᱠᱮᱜᱼᱟ ᱤᱱᱴᱨᱳᱰᱟᱠᱥᱚᱱ, ᱛᱟᱨᱯᱚᱨᱮ ᱱᱚᱣᱟ 40 ᱥᱮᱠᱮᱱᱰ ᱫᱷᱟᱹᱨᱤᱡ ᱫᱚ ᱱᱚᱣᱟ open PDF file Chrome browser ᱞᱤᱧ ᱤᱫᱤ ᱟᱠᱟᱫᱼᱟ, 8 ᱠᱷᱚᱱ 40 ᱥᱮᱠᱮᱱᱰ ᱵᱷᱤᱛᱨᱤ ᱨᱮ᱾ 40 ᱠᱷᱚᱱ 2 ᱢᱤᱱᱤᱴ 45 ᱨᱮ ᱱᱚᱣᱟ play video in Google Chrome ᱱᱚᱰᱮ ᱞᱤᱧ ᱠᱷᱟᱹᱰᱤᱡ ᱠᱮᱜᱼᱟ᱾ ᱛᱚ ᱫᱮᱞᱟ ᱛᱚᱵᱮ ᱵᱚᱱ ᱪᱟᱞᱟᱣ ᱞᱮᱱ ᱜᱮ, ᱪᱮᱫ ᱞᱮᱠᱟ ᱚᱱᱟ ᱦᱩᱭᱩᱜ ᱠᱟᱱᱟ ᱢᱤᱫᱴᱟᱝ ᱵᱷᱤᱰᱤᱭᱳ ᱨᱤᱧ ᱫᱮᱠᱷᱟᱣ ᱟᱯᱮᱭᱟ᱾ ᱱᱚᱣᱟ ᱫᱚ ᱟᱯᱮᱭᱟᱜ ᱰᱮᱥᱠᱨᱤᱯᱥᱚᱱ ᱵᱚᱠᱥ ᱨᱮ ᱴᱟᱭᱤᱢ ᱥᱴᱮᱢᱯ ᱱᱚᱜᱼᱚᱭ ᱯᱮ ᱧᱮᱞᱮᱫᱼᱟ, ᱰᱮᱥᱠᱨᱤᱯᱥᱚᱱ ᱵᱚᱠᱥ ᱨᱮᱞᱤᱧ ᱵᱮᱱᱟᱣ ᱟᱠᱟᱫᱼᱟ᱾ ᱱᱚᱝᱠᱟ ᱜᱮ ᱟᱯᱮ ᱦᱚᱸ ᱵᱮᱱᱟᱣ ᱛᱟᱵᱚᱱ ᱯᱮ᱾ ᱫᱮᱞᱟ ᱵᱚᱱ ᱪᱟᱞᱟᱣ ᱞᱮᱱ ᱜᱮ᱾ ᱱᱚᱰᱮ ᱞᱤᱧ ᱪᱟᱞᱟᱣ ᱮᱱᱟ, ᱪᱟᱞᱟᱣ ᱠᱟᱛᱮ ᱱᱚᱜᱼᱚᱭ ᱯᱮ ᱧᱮᱞᱮᱫ ᱜᱮᱭᱟ, your channel ᱞᱤᱧ ᱪᱟᱞᱟᱣ ᱮᱱᱟ᱾ ᱤᱭᱳᱨ ᱪᱮᱱᱮᱞ ᱫᱚ ᱵᱟᱝ, ᱤᱭᱩᱴᱩᱵᱽ ᱥᱴᱩᱰᱤᱭᱳ ᱛᱮᱞᱤᱧ ᱪᱟᱞᱟᱜᱼᱟ᱾ ᱤᱭᱩᱴᱩᱵᱽ ᱥᱴᱩᱰᱤᱭᱳ ᱪᱟᱞᱟᱣ ᱠᱟᱛᱮ ᱱᱚᱰᱮ ᱠᱚᱱᱴᱮᱱᱴ ᱞᱤᱧ ᱪᱟᱞᱟᱜᱼᱟ᱾ ᱱᱚᱰᱮ ᱢᱤᱫᱴᱟᱝ ᱵᱷᱤᱰᱤᱭᱳ ᱱᱟᱦᱟᱜ ᱴᱟᱭᱤᱢ ᱥᱴᱮᱢᱯ ᱮᱢ ᱥᱟᱱᱟᱭᱮᱫ ᱞᱤᱧᱟ᱾ ᱱᱚᱜᱼᱚᱭ ᱯᱮ ᱧᱮᱞᱮᱫᱼᱟ, ᱱᱚᱜᱼᱚ ᱱᱚᱣᱟ ᱵᱷᱤᱰᱤᱭᱳ ᱨᱮᱞᱤᱧ ᱮᱢᱟ, ᱱᱚᱜᱼᱚ ᱱᱚᱣᱟ ᱵᱷᱤᱰᱤᱭᱳ ᱨᱮ᱾ ᱱᱚᱣᱟ ᱮᱰᱤᱴ ᱟᱹᱞᱤᱧ, ᱮᱰᱤᱴ ᱛᱟᱭᱚᱢ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱦᱮᱡ ᱮᱱᱟ ᱵᱷᱤᱰᱤᱭᱳ ᱰᱮᱥᱠᱨᱤᱯᱥᱚᱱ ᱵᱚᱠᱥ᱾ ᱱᱚᱰᱮ ᱟᱵᱚ ᱵᱚᱱ ᱮᱢᱟ᱾ ᱱᱚᱰᱮ ᱪᱟᱯᱴᱟᱨ ᱞᱤᱧ ᱚᱞ ᱟᱠᱟᱫᱼᱟ, ᱱᱚᱰᱮ ᱞᱤᱧ ᱮᱱᱴᱟᱨ ᱠᱮᱜᱼᱟ᱾ ᱮᱱᱴᱟᱨ ᱛᱟᱭᱚᱢ ᱱᱤᱛᱚᱜ ᱱᱚᱰᱮ ᱞᱤᱧ ᱮᱢ ᱠᱚᱜᱼᱟ᱾ ᱱᱚᱰᱮ ᱞᱤᱧ ᱮᱢᱟ 00H2 00᱾ ᱯᱩᱭᱞᱩ ᱫᱚ ᱱᱚᱣᱟ 00 ᱠᱷᱚᱱ ᱜᱮ ᱮᱦᱚᱵᱟᱵᱚᱱ, ᱮᱛᱚᱦᱚᱵᱟᱵᱚᱱ᱾ ᱱᱚᱣᱟ ᱥᱴᱟᱨᱴ ᱞᱤᱧ ᱮᱢᱮᱜᱼᱟ, ᱥᱴᱟᱨᱴ᱾ ᱚᱱᱟ ᱛᱟᱭᱚᱢ ᱞᱤᱧ ᱮᱢᱟ 00H2 00 25 second, 25᱾ ᱱᱚᱣᱟ ᱤᱱᱴᱨᱳᱰᱟᱠᱥᱚᱱ ᱞᱤᱧ ᱤᱫᱤ ᱟᱠᱟᱫᱼᱟ᱾ ᱮᱱᱠᱷᱟᱱ ᱱᱚᱣᱟ ᱤᱱᱴᱨᱳ ᱞᱤᱧ ᱮᱢᱟ, ᱤᱱᱴᱨᱳ᱾ ᱚᱱᱟ ᱛᱟᱭᱚᱢ 00:00 ᱱᱚᱰᱮ 55, 55 ᱥᱮᱠᱮᱱᱰ ᱞᱤᱧ, ᱤᱱᱟᱹᱜ ᱨᱮ ᱢᱤᱫᱴᱟᱝ ᱠᱷᱟᱹᱰᱤᱡ ᱥᱟᱱᱟᱭᱮᱫ ᱞᱤᱧᱟ, ᱱᱚᱣᱟ ᱞᱤᱧ ᱚᱞᱟ ᱮᱱᱟᱵᱩᱞ ᱰᱟᱨᱠ ᱛᱷᱤᱢ, theme on YouTube ᱥᱴᱩᱰᱤᱭᱳ᱾ ᱮᱱᱠᱷᱟᱱ ᱫᱷᱤᱱᱟᱹᱝ ᱱᱚᱣᱟ ᱪᱟᱯᱴᱚᱨ ᱵᱮᱱᱟᱜᱼᱟ᱾ ᱰᱟᱭᱨᱮᱠᱴ ᱡᱩᱫᱤ ᱱᱚᱣᱟ ᱤᱭᱩᱴᱤᱭᱩᱵᱽ ᱨᱮ ᱪᱮᱫ ᱞᱮᱠᱟ ᱛᱷᱮᱢ ᱵᱚᱱ, ᱰᱟᱨᱠ ᱛᱷᱮᱢ ᱵᱚᱱ ᱮᱢ ᱫᱟᱲᱮᱭᱟᱜᱼᱟ, ᱚᱱᱟ ᱨᱮᱭᱟᱜ ᱥᱮᱴᱤᱝ ᱰᱟᱭᱨᱮᱠᱴ ᱱᱚᱣᱟᱭ ᱠᱞᱤᱠ ᱞᱮᱠᱷᱟᱱ ᱚᱸᱰᱮ ᱦᱤᱡᱩᱜᱼᱟ᱾ ᱛᱚᱵᱮ ᱱᱚᱝᱠᱟ ᱟᱹᱰᱤᱜᱟᱱ ᱴᱟᱭᱤᱢ ᱞᱟᱜᱟᱜᱼᱟ, ᱚᱱᱟᱛᱮ ᱢᱟᱲᱟᱝ ᱨᱮ ᱟᱹᱞᱤᱧ ᱫᱚ ᱱᱳᱴ ᱢᱤᱫᱴᱟᱝ ᱞᱤᱧ ᱵᱮᱱᱟᱣ ᱴᱷᱤᱠ ᱠᱟᱜᱼᱟ, ᱚᱸᱰᱮ ᱠᱷᱚᱱ ᱰᱟᱭᱨᱮᱠᱴ ᱱᱤᱛᱚᱜ ᱫᱚ ᱱᱚᱰᱮ ᱞᱤᱧ ᱠᱚᱯᱤ ᱯᱮᱥᱴ ᱟᱹᱞᱤᱧ᱾ ᱚᱸᱰᱮ ᱢᱤᱫᱴᱟᱝ ᱱᱚᱜᱼᱚᱭ ᱯᱮ ᱧᱮᱞᱮᱫᱼᱟ, ᱱᱚᱣᱟ ᱞᱤᱧ ᱠᱚᱯᱤ ᱯᱮᱥᱴᱟ᱾ ᱱᱚᱣᱟ ᱞᱤᱧ ᱠᱚᱯᱤ ᱠᱮᱜᱼᱟ᱾ ᱠᱚᱯᱤ ᱛᱟᱭᱚᱢ ᱱᱚᱰᱮ ᱞᱤᱧ ᱯᱮᱥᱴᱟ᱾ ᱱᱚᱜᱼᱚᱭ ᱯᱮ ᱧᱮᱞ ᱠᱮᱜᱼᱟ᱾ ᱚᱱᱟ ᱛᱟᱭᱚᱢ ᱱᱚᱛᱮ ᱨᱮ ᱱᱚᱜᱼᱚᱭ ᱨᱟᱭᱤᱴ ᱥᱟᱭᱤᱰ ᱱᱚᱣᱟ ᱪᱮᱛᱟᱱ ᱨᱮ ᱱᱚᱜᱼᱚᱭ ᱥᱮᱵᱷ ᱚᱯᱥᱚᱱ ᱢᱮᱱᱟᱜᱼᱟ, ᱱᱚᱰᱮ ᱵᱚᱱ ᱥᱮᱵᱷᱟ᱾ ᱱᱚᱣᱟ ᱵᱚᱱ ᱥᱮᱵᱷ ᱠᱮᱜᱼᱟ᱾ ᱱᱤᱛᱚᱜ ᱫᱚ ᱱᱚᱣᱟ ᱵᱮᱱᱟᱣ ᱮᱱᱟ, ᱢᱤᱫᱴᱟᱝ ᱪᱟᱯᱴᱟᱨ ᱵᱮᱱᱟᱣ ᱮᱱᱟ᱾ ᱫᱮᱞᱟ ᱛᱚᱵᱮ ᱵᱚᱱ ᱧᱮᱞ ᱞᱮᱜᱮ ᱚᱠᱟ ᱞᱮᱠᱟ ᱵᱮᱱᱟᱣ ᱟᱠᱟᱱᱟ ᱪᱮ ᱵᱟᱝ᱾ ᱱᱚᱣᱟ ᱢᱟ ᱥᱮᱵᱷ ᱮᱱᱟ᱾ ᱱᱤᱛᱚᱜ ᱵᱮᱠ ᱟᱨ ᱢᱤᱫᱴᱟᱝ ᱢᱮᱱᱟᱜᱼᱟ ᱱᱚᱰᱮ, ᱧᱮᱞ ᱛᱟᱵᱚᱱ ᱯᱮ᱾ ᱡᱩᱫᱤ ᱟᱯᱮ ᱦᱚᱸᱯᱮ ᱤᱞᱤᱡᱤᱵᱚᱞᱚᱜᱼᱟ, ᱱᱚᱰᱮ ᱥᱳ ᱢᱳᱨ ᱵᱚᱱ ᱧᱮᱞᱟ᱾ ᱥᱳ ᱢᱳᱨ ᱠᱟᱛᱮ ᱱᱚᱜᱼᱚ ᱱᱚᱰᱮ ᱢᱮᱱᱟᱜᱼᱟ ᱚᱴᱳᱢᱮᱴᱤᱠ ᱪᱟᱯᱴᱟᱨ, ᱱᱚᱰᱮ ᱵᱚᱱ ᱠᱞᱤᱠ ᱠᱷᱟᱱ ᱫᱚ ᱱᱚᱰᱮ ᱦᱩᱭᱮᱱ ᱮᱵᱷᱮᱞᱮᱵᱮᱞ ᱮᱱᱰ ᱤᱞᱤᱡᱤᱵᱚᱞ, ᱡᱟᱦᱟᱸ ᱛᱤᱱ ᱵᱚᱱ ᱮᱵᱷᱮᱞᱮᱵᱚᱞᱚᱜᱼᱟ ᱟᱨ ᱤᱞᱤᱡᱤᱵᱚᱞᱚᱜᱼᱟ ᱩᱱ ᱡᱚᱦᱚᱜ ᱚᱴᱳᱢᱮᱴᱤᱠ ᱱᱚᱣᱟ ᱪᱟᱯᱴᱟᱨ ᱠᱨᱤᱭᱮᱴᱚᱜᱼᱟ ᱚᱴᱳᱢᱮᱴᱤᱠ ᱦᱚᱸ᱾ ᱛᱚᱵᱮ ᱟᱵᱚ ᱫᱚ ᱱᱚᱣᱟ ᱫᱚ ᱢᱟᱱᱩᱣᱟᱞᱤ ᱵᱚᱱ ᱠᱚᱨᱟᱣ ᱠᱮᱜᱼᱟ᱾ ᱛᱚᱵᱮ ᱫᱮᱞᱟ ᱵᱚᱱ ᱧᱮᱞ ᱞᱮᱜᱮ ᱜᱟᱱ ᱟᱠᱟᱱᱟ ᱪᱮ ᱵᱟᱝᱟ᱾ ᱟᱫᱚ ᱵᱮᱠ ᱮᱜᱼᱟ ᱞᱤᱧ᱾ ᱱᱚᱝᱠᱟ ᱞᱤᱧ ᱵᱮᱠ ᱠᱮᱜᱼᱟ, ᱤᱭᱩᱴᱤᱭᱩᱵᱽ ᱞᱤᱧ ᱦᱮᱡ ᱮᱱᱟ, ᱦᱮᱡ ᱠᱟᱛᱮᱱ ᱟᱹᱞᱤᱧ ᱨᱤᱯᱷᱨᱮᱥ ᱧᱚᱜᱮᱜᱼᱟ᱾ ᱨᱤᱯᱷᱨᱮᱥ ᱛᱟᱭᱚᱢ your channel ᱞᱤᱧ ᱪᱟᱞᱟᱣᱮᱱᱟ᱾ Your channel ᱛᱟᱭᱚᱢ ᱱᱚᱰᱮ ᱵᱚᱱ ᱧᱮᱞᱟ ᱵᱤᱜᱽ ᱟᱯᱰᱮᱴ, ᱱᱚᱣᱟ ᱞᱤᱧ ᱤᱭᱟᱹ ᱠᱮᱜᱼᱟ ᱪᱮ, ᱱᱚᱜᱼᱚ ᱱᱚᱣᱟ ᱨᱮᱵᱚᱱ ᱵᱮᱱᱟᱣ ᱟᱠᱟᱜᱼᱟ᱾ ᱱᱚᱜᱼᱚᱭ ᱛᱟᱨᱟ ᱧᱮᱞ ᱠᱮᱜᱼᱟ ᱯᱮ, ᱱᱚᱜᱼᱚᱭ ᱪᱟᱯᱴᱚᱨ ᱱᱚᱜᱼᱚᱭ ᱞᱟᱛᱟᱨ ᱨᱮ ᱱᱚᱜᱼᱚᱭ ᱦᱮᱡ ᱮᱱᱟ, ᱚᱴᱳᱢᱮᱴᱤᱠ ᱪᱟᱯᱴᱚᱨ ᱱᱚᱰᱮ ᱵᱮᱱᱟᱣ ᱮᱱᱟ᱾ ᱱᱚᱜᱼᱚᱭ ᱯᱮ ᱧᱮᱞ ᱠᱮᱜᱼᱟ, ᱱᱚᱰᱮ ᱯᱮ ᱥᱮᱭᱟᱨ ᱫᱟᱲᱮᱭᱟᱜᱼᱟ᱾ ᱱᱚᱜᱼᱚ ᱱᱚᱝᱠᱟ ᱪᱟᱯᱴᱚᱨ ᱵᱮᱱᱟᱜ ᱢᱟ ᱟᱹᱰᱤ ᱤᱡᱤ᱾ ᱱᱚᱜᱼᱚᱭ ᱧᱮᱞ ᱯᱮ, ᱱᱚᱰᱮ ᱞᱤᱧ ᱡᱩᱢᱮᱜᱼᱟ᱾ ᱱᱚᱜᱼᱚᱭ ᱛᱟᱨᱟ ᱵᱮᱱᱟᱣ ᱮᱱᱟ᱾ ᱱᱚᱜᱼᱚᱭ ᱛᱟᱨᱟ ᱱᱚᱣᱟ ᱯᱷᱩᱞ ᱵᱷᱤᱰᱤᱭᱳ ᱟᱹᱰᱤ ᱴᱷᱮᱱ ᱞᱤᱧ ᱦᱟᱹᱴᱤᱧ ᱠᱮᱜᱼᱟ᱾ ᱛᱚᱵᱮ ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱯᱮ ᱡᱩᱫᱤ ᱯᱮ ᱠᱩᱥᱤᱭᱟᱜ ᱠᱟᱱ ᱠᱷᱟᱱ ᱫᱚ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱫᱚ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱱᱚᱝᱠᱟ ᱜᱮ ᱟᱨᱦᱚᱸ ᱴᱮᱠᱱᱤᱠᱮᱞ ᱵᱷᱤᱰᱤᱭᱳ ᱠᱚ ᱟᱹᱜᱩ ᱠᱟᱛᱮ ᱤᱧ ᱦᱤᱡᱩᱜᱼᱟ᱾ ᱡᱩᱫᱤ ᱟᱨᱦᱚᱸ ᱚᱱᱠᱟ ᱯᱮ ᱠᱷᱚᱡᱚᱜ ᱠᱟᱱᱟ, ᱮᱱᱠᱷᱟᱱ ᱫᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱮᱱᱠᱷᱟᱱ ᱫᱚ ᱟᱨᱦᱚᱸ ᱱᱚᱝᱠᱟ ᱜᱮ ᱱᱟᱣᱟ ᱱᱟᱣᱟ ᱴᱮᱠᱱᱳᱞᱚᱡᱤ ᱵᱷᱤᱰᱤᱭᱳ ᱠᱚ ᱟᱹᱜᱩ ᱠᱟᱛᱮ ᱤᱧ ᱦᱤᱡᱩᱜᱼᱟ᱾ ᱢᱟ ᱛᱚᱵᱮ ᱫᱚ ᱥᱟᱱᱟᱢ ᱠᱚ ᱥᱟᱹᱜᱩᱱ ᱡᱚᱦᱟᱨ᱾